ᱛᱷᱟᱨᱰ ᱰᱮ ᱠᱟᱱᱟ, ᱚᱠᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱡᱟᱦᱟᱸ ᱨᱤᱞᱤᱯᱷ ᱵᱚᱱᱴᱚᱱ, ᱚᱱᱟ ᱫᱚ ᱱᱟᱦᱟᱜ ᱛᱮᱦᱮᱧ ᱠᱷᱚᱲᱚᱢᱵᱮᱲᱟ ᱨᱮᱵᱚᱱ ᱥᱮᱴᱮᱨ ᱟᱠᱟᱱᱟ᱾ ᱟᱨ ᱛᱮᱦᱮᱧ ᱠᱷᱚᱲᱚᱢᱵᱮᱲᱟ ᱟᱹᱛᱩ ᱨᱮ ᱱᱚᱰᱮ ᱱᱟᱦᱟᱜ ᱦᱚᱲ ᱠᱚᱠᱚ ᱡᱟᱣᱨᱟ ᱟᱠᱟᱱᱟ, ᱱᱩᱠᱩ ᱠᱚᱣᱟᱜ ᱧᱩᱛᱩᱢ ᱞᱤᱥᱴ ᱵᱟᱲᱟ ᱠᱟᱛᱮ ᱱᱟᱦᱟᱜ ᱨᱤᱞᱤᱯᱷ ᱪᱟᱣᱞᱮ ᱵᱚᱱ ᱦᱟᱹᱴᱤᱧᱮᱜᱼᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ᱾ ᱟᱫᱚ ᱱᱤᱭᱟᱹ ᱯᱚᱨᱮ ᱟᱨᱦᱚᱸ ᱟᱭᱢᱟ ᱡᱟᱭᱜᱟ ᱱᱟᱦᱟᱜ ᱢᱮᱱᱟᱜᱼᱟ, ᱡᱟᱦᱟᱸ ᱱᱟᱦᱟᱜ ᱵᱚᱱ ᱦᱟᱹᱴᱤᱧᱮᱜᱼᱟ᱾ ᱛᱮᱦᱮᱧ ᱠᱷᱚᱲᱚᱢᱵᱮᱲᱟ ᱟᱹᱛᱩ ᱨᱮᱫᱚ ᱱᱟᱦᱟᱜ ᱟᱹᱰᱤ ᱢᱟᱨᱟᱝ 100 ᱠᱷᱚᱱ ᱮᱵᱚᱵᱷ ᱨᱮᱱ ᱯᱷᱮᱢᱤᱞᱤ ᱢᱮᱱᱟᱜ ᱠᱚᱣᱟ᱾ ᱟᱫᱚ ᱩᱱᱠᱩ ᱠᱚᱜᱮ ᱱᱟᱦᱟᱜ ᱱᱚᱣᱟ ᱪᱟᱣᱞᱮ ᱵᱚᱱ ᱦᱟᱹᱴᱤᱧ ᱟᱠᱚ ᱠᱟᱱᱟ ᱛᱮᱦᱮᱧ᱾ ᱱᱚᱜᱼᱚᱭ ᱯᱮ ᱧᱮᱞᱮᱫ ᱜᱮᱭᱟ, ᱡᱮᱛᱮ ᱛᱤᱱᱟᱹᱜ ᱦᱚᱲ ᱢᱮᱱᱟᱜ ᱠᱚᱣᱟ, ᱡᱚᱛᱚ ᱠᱚᱜᱮ ᱠᱚ ᱡᱟᱣᱨᱟ ᱟᱠᱟᱱᱟ᱾ ᱟᱨ ᱚᱱᱟ ᱞᱤᱥᱴ ᱵᱚᱱ ᱦᱟᱛᱟᱣᱮᱫᱼᱟ, ᱞᱤᱥᱴ ᱯᱚᱨᱮ ᱩᱱᱠᱩ ᱵᱚᱱ ᱮᱢᱟ ᱠᱚ ᱠᱟᱱᱟ᱾ ᱛᱮᱦᱮᱧ ᱚᱱᱮ ᱜᱟᱹᱰᱤ ᱥᱟᱞᱟᱜ ᱛᱮ ᱱᱟᱜ ᱪᱟᱣᱞᱮ ᱦᱮᱡ ᱟᱠᱟᱱᱟ᱾ ᱠᱚᱲᱟ ᱟᱵᱚᱨᱮᱱ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱮᱱ ᱠᱚᱲᱟ ᱠᱚ ᱛᱮᱦᱮᱧ ᱪᱟᱣᱞᱮ ᱦᱟᱹᱴᱤᱧ ᱠᱚ ᱮᱦᱚᱵ ᱞᱟᱹᱜᱤᱫ ᱱᱟᱜ ᱱᱚᱜᱼᱚᱭ᱾ ᱛᱟᱨᱯᱚᱨᱮ ᱜᱩᱨᱩᱪᱚᱨᱚᱱ ᱢᱩᱱᱰᱟ᱾ ᱜᱩᱨᱩᱪᱚᱨᱚᱱ ᱢᱩᱱᱰᱟ᱾ ᱜᱩᱨᱩᱪᱚᱨᱚᱱ ᱢᱩᱱᱰᱟ᱾ ᱦᱳᱭ, ᱢᱟᱲᱟᱝ ᱦᱟᱛᱟᱣ ᱞᱮᱠᱷᱟᱱ ᱟᱨᱦᱚᱸ ᱞᱚᱜᱚᱱ᱾ ᱢᱟᱲᱟᱝ ᱦᱚᱲ ᱠᱚ ᱡᱟᱣᱨᱟ ᱥᱟᱞᱟᱜ ᱮᱱᱠᱷᱟᱱ ᱵᱮᱥ ᱞᱮᱠᱟ ᱵᱟᱲᱟᱭ᱾ ᱦᱳᱭ, ᱦᱳᱭ᱾ ᱛᱟᱨᱯᱚᱨᱮ ᱥᱩᱡᱟᱛᱟ ᱢᱩᱱᱰᱟ᱾ ᱟᱥᱚ ᱜᱳ᱾ ᱮ ᱪᱤᱠᱚᱱ ᱨᱚᱢᱟ᱾ ᱥᱩᱡᱟᱛᱟ ᱢᱩᱱᱰᱟ᱾ ᱟᱥᱚ᱾ ᱞᱟᱞᱢᱳᱦᱚᱱ ᱢᱩᱱᱰᱟ᱾ ᱛᱟᱨᱯᱚᱨᱮ ᱥᱨᱤᱢᱚᱛᱤ ᱯᱟᱛᱨᱚ᱾ ᱥᱨᱤᱢᱚᱛᱤ ᱯᱟᱛᱨᱚ᱾ ᱛᱟᱨᱯᱚᱨᱮ ᱠᱟᱠᱤ? ᱜᱳᱯᱤᱱᱟᱛᱷ ᱯᱟᱛᱨᱚ᱾ ᱜᱳᱯᱤᱱᱟᱛᱷ ᱯᱟᱛᱨᱚ᱾ ତାପରେ ଏପଟେ ତିନିଟା ଅଛି, ଇଏ ଅଛି, ଏଇଟା ଗୋଟେ ୱାର୍ଡ଼ ଅଛି, ଏଇଟା ପାଖରେ, ଏଇଟା ଗୋଟେ ଲାଇନ୍। ᱛᱮᱦᱮᱧ ᱱᱚᱜᱼᱚᱭ ᱯᱮ ᱧᱮᱞᱮᱫ ᱜᱮ ᱛᱟᱵᱚᱱᱟ, ᱡᱟᱦᱟᱸ ᱜᱮ ᱚᱲᱟᱜ ᱨᱮᱱᱟᱜ ᱨᱟᱹᱯᱩᱫ ᱟᱠᱟᱱᱟ ᱯᱩᱨᱟᱹ ᱥᱚᱢᱯᱩᱨᱱᱚ ᱵᱷᱟᱵᱽ ᱨᱮ᱾ ᱱᱚᱰᱮ ᱫᱚ ᱱᱟᱦᱟᱜ ᱠᱚ ᱮᱢ ᱟᱠᱟᱫ ᱠᱚᱣᱟ ᱯᱚᱞᱤᱛᱷᱤᱱ, ᱟᱨ ᱱᱚᱜᱼᱚᱭ ᱵᱚᱱ ᱧᱮᱞᱮᱫ, ᱚᱱᱟ ᱫᱚ ᱵᱷᱩᱜᱟᱹᱜ ᱪᱟᱵᱟ ᱩᱛᱟᱹᱨ ᱟᱠᱟᱱᱟ᱾ ᱟᱨ ᱡᱟᱦᱟᱱᱟᱜ ᱚᱠᱟ ᱵᱚᱱ ᱢᱮᱱᱮᱫ ᱮᱡᱵᱮᱥᱴ, ᱱᱚᱜᱼᱚ ᱱᱚᱝᱠᱟ ᱟᱠᱟᱱᱟ᱾ ହଁ, ଡାକିଦିଅ। ଖଡ଼ମବେଡ଼ା। ᱟᱞᱮ ᱞᱮ ᱥᱚᱨᱵᱷᱮ ᱟᱹᱜᱩ ᱠᱟᱱᱟ᱾ ᱥᱚᱨᱵᱷᱮ ᱨᱤᱯᱳᱨᱴ ᱡᱚᱜᱟᱲᱮᱱ ᱵᱟᱫᱮ ᱥᱤᱫᱷᱟ ᱵᱤᱰᱤᱳ ᱛᱟᱠ ᱨᱮᱵᱚᱱ ᱟᱨ ᱛᱚᱦᱥᱤᱞᱫᱟᱨ ᱜᱷᱮᱨᱟᱣ ᱵᱚᱱ᱾ ᱦᱮᱸ ᱪᱮ? ᱥᱚᱨᱵᱷᱮ ᱨᱤᱯᱳᱨᱴ ᱡᱚᱜᱟᱲᱮᱱ ᱵᱟᱫᱮ᱾ ᱦᱮᱸ᱾ ᱛᱚ ᱤᱥᱤᱧ ᱛᱚ ᱠᱚ ᱟᱯᱮ ᱠᱮ ᱠᱷᱟᱹᱞᱤ ᱡᱚᱨᱤ ᱮᱢᱟ ᱛᱟᱫ ᱯᱮᱭᱟ ᱠᱚ, ᱟᱨ ᱠᱷᱟᱹᱞᱤ ᱡᱚᱢᱟᱜ ᱠᱚ ᱮᱢᱟ ᱯᱮ ᱠᱟᱱᱟ᱾ ᱟᱨ ᱡᱮᱛᱮᱱᱟᱜ ᱜᱮ ᱞᱟᱭᱤᱴ ᱦᱚᱸ ᱯᱮ, ᱡᱮᱛᱮᱱᱟᱜ ᱜᱮ ᱠᱷᱟᱹᱞᱤ ᱫᱟᱜ ᱱᱩ ᱠᱚ ᱮᱢᱟ ᱯᱮ ᱠᱟᱱᱟ᱾ ᱦᱮᱸ᱾ ᱚᱱᱠᱟᱱᱟᱜ ᱥᱩᱵᱤᱫᱷᱟ ᱠᱚ ᱮᱢᱟ ᱛᱟᱫ ᱯᱮᱭᱟ᱾ ᱚᱱᱟ ᱠᱚ ᱟᱞᱮ ᱵᱤ ᱟᱯᱮ ᱛᱟᱜ ᱛᱮ ᱠᱟᱞᱮ ᱟᱭᱩᱢ ᱠᱮᱨᱮ ᱚᱠᱟ ᱞᱮᱠᱟ ᱟᱞᱮ ᱵᱤ ᱟᱯᱮ ᱞᱚᱜ ᱞᱮ ᱞᱟᱹᱜᱤᱫ ᱞᱮ ᱟᱞᱮ ᱞᱮ ᱡᱩᱠᱛᱤ ᱫᱟᱲᱮᱭᱟᱜᱼᱟ᱾ ᱟᱞᱮ ᱫᱚ ᱨᱟᱡᱽᱱᱤᱛᱤ ᱯᱟᱨᱴᱤ ᱫᱚ ᱠᱟᱱ ᱜᱮᱭᱟ᱾ ᱦᱮᱸ ᱪᱮ? ᱟᱞᱮ ᱫᱚ ᱱᱤᱭᱟᱹ ᱡᱚ ᱟᱹᱫᱤᱵᱟᱹᱥᱤ ᱠᱚ ᱟᱭᱤᱱ ᱢᱤᱭᱟᱫ ᱢᱮᱱᱟᱜ ᱯᱨᱚᱪᱟᱨ ᱛᱟᱱᱟᱞᱮ ᱯᱮᱥᱟ ᱟᱭᱤᱱ, ᱤᱱᱠᱩ ᱠᱚᱢᱤᱴᱤ ᱵᱟᱞᱟ ᱦᱮᱸ ᱜᱮ᱾ ᱟᱹᱫᱤᱵᱟᱹᱥᱤ ᱟᱭᱤᱱ᱾ ᱦᱮᱸ, ᱤᱱᱟᱹᱛᱮ ᱱᱤᱭᱟᱹ ᱠᱚᱫᱚ ᱚᱠᱚᱭ ᱨᱟᱡᱽᱱᱤᱛᱤ ᱵᱟᱞᱟ ᱦᱚᱸ ᱪᱟᱣᱞᱮ ᱠᱚᱫᱚ ᱠᱟᱢ ᱮ ᱛᱟᱱᱟ᱾ ᱱᱤᱭᱟᱹ ᱫᱚ ᱟᱞᱮ ᱠᱚᱢᱤᱴᱤ ᱯᱟᱦᱴᱟ ᱜᱮ ᱱᱮᱠᱟ ᱜᱮ ᱟᱯᱮ ᱞᱮᱠᱟ ᱡᱤᱛᱱᱟ ᱵᱷᱤ 900, 1000 ᱟᱹᱛᱩ ᱞᱮᱠᱟ ᱞᱮ ᱟᱞᱮ ᱞᱮ ᱥᱚᱦᱟᱭᱚᱛᱟ ᱛᱟᱫ ᱠᱚᱣᱟ, ᱠᱤ ᱚᱥᱩᱵᱤᱫᱷᱟ ᱴᱟᱭᱤᱢ ᱨᱮᱞᱮ ᱥᱟᱦᱟᱡᱽᱡᱚ ᱛᱟᱫ ᱠᱚᱣᱟ, ᱤᱱᱠᱩ ᱠᱚᱜᱮ ᱟᱯᱮ ᱱᱤᱭᱟᱹ ᱪᱟᱣᱞᱮ ᱫᱚᱠᱚ ᱮᱢᱮᱫ᱾ ᱦᱮᱸ ᱪᱮ? ᱤᱱᱠᱩ ᱚᱠᱚᱭ ᱠᱚᱞᱮ ᱩᱯᱠᱟᱨ ᱛᱟᱫ ᱠᱚᱣᱟ ᱞᱮ᱾ ᱦᱮᱸ ᱪᱮ? ᱤᱱᱠᱩ ᱦᱚᱲ ᱠᱚᱜᱮ ᱟᱯᱮ ᱠᱚ ᱮᱢᱟ ᱯᱮ ᱠᱟᱱᱟ᱾ ᱡᱮ ᱟᱵᱚ ᱦᱚᱲ ᱚᱸᱰᱮ ᱚᱥᱩᱵᱤᱫᱷᱟ ᱨᱮ ᱢᱮᱱᱟᱜ ᱠᱚᱣᱟ, ᱫᱚᱞᱟ ᱟᱯᱮ ᱴᱟᱭᱤᱢ ᱨᱮ ᱤᱧ ᱥᱩᱵᱤᱫᱷᱟ ᱞᱟᱫ ᱯᱮ, ᱤᱱᱠᱩ ᱞᱟᱹᱜᱤᱫ ᱟᱯᱮ ᱮᱢᱟ ᱯᱮ ᱠᱟᱱᱟ᱾ ᱦᱮᱸ ᱪᱮ? ᱛᱚ ᱤᱱᱟᱹ ᱞᱟᱹᱜᱤᱫ ᱛᱮ ᱱᱤᱭᱟᱹ ᱰᱚᱠᱩᱢᱮᱱᱴ ᱠᱚ ᱤᱭᱟᱹ ᱠᱮᱨᱮ ᱟᱵᱚ ᱫᱟᱹᱵᱤᱴᱟ ᱵᱚᱱ ᱡᱚᱜᱟᱣ ᱫᱟᱲᱮᱭᱟᱜᱼᱟ᱾ ᱟᱨ ᱟᱵᱚᱣᱟᱜ ᱫᱟᱹᱵᱤᱴᱟ ᱥᱚᱨᱠᱟᱨ ᱟᱭ ᱮᱢᱮᱭᱟ᱾ ᱠᱟᱨᱚᱱ ᱱᱮᱠᱟ ᱯᱷᱟᱸᱠᱟ ᱨᱮ ᱦᱚ ᱦᱟᱞᱟ ᱠᱮᱨᱮ ᱡᱮᱛᱱᱟ ᱜᱨᱟᱢ ᱵᱟᱞᱟ ᱠᱟ᱾ ᱨᱟᱹᱯᱩᱫ ᱠᱮᱫᱟᱞᱮ᱾ ᱱᱤᱭᱟᱹ ᱫᱚ ᱯᱨᱟᱠᱨᱤᱛᱤᱠ ᱵᱤᱯᱚᱨᱡᱚᱭ ᱢᱤᱭᱟ, ᱟᱠᱚᱥᱢᱤᱠ ᱫᱩᱨᱜᱷᱚᱴᱚᱱᱟ ᱜᱷᱚᱴᱟᱣ ᱠᱟᱱᱟ ᱱᱚᱰᱮ᱾ ᱦᱮᱸ, ᱪᱤᱠᱟ ᱜᱮ? ᱛᱚ ᱮᱱᱟ ᱞᱟᱹᱜᱤᱫ ᱟᱢ ᱥᱚᱦᱟᱭᱚᱛᱟ ᱮᱢ ᱪᱟᱹᱭ᱾ ᱯᱟᱴᱟ ᱡᱟᱭᱜᱟ ᱮᱱ ᱠᱟ ᱯᱟᱴᱟ ᱡᱟᱭᱜᱟ, ᱚᱱᱟ ᱫᱚ ᱯᱟᱴᱟ ᱵᱟᱞᱟ ᱡᱟᱭᱜᱟ, ᱟᱨᱚ ᱚᱰᱚᱠ ᱠᱚ ᱟᱱᱟᱵᱟᱫᱤ ᱯᱟᱴᱟ, ᱱᱮᱨᱮ ᱢᱟ ᱡᱚᱢᱤ ᱠᱚᱢᱟ ᱯᱟᱴᱟ ᱨᱮ ᱢᱮᱱᱟᱜ ᱛᱟᱯᱮᱭᱟ? ᱡᱚᱢᱤᱱ ᱨᱮ ᱯᱟᱴᱟ ᱢᱮᱱᱟᱜᱼᱟ? ᱛᱟᱦᱞᱮ ᱢᱟ ᱯᱟᱴᱟᱫᱟᱨᱤ ᱦᱚᱲ ᱜᱮ᱾ ᱦᱮᱸ ᱪᱤᱠᱟᱹ ᱜᱮ? ᱠᱟᱱᱟ ᱞᱟᱹᱜᱤᱫ ᱠᱟᱢᱚ ᱢᱟᱞᱤᱭᱟ᱾ ᱦᱮᱸ ᱡᱮ? ᱟᱯᱮᱱ ᱵᱩᱫᱷᱤ ᱠᱚ ᱟᱯᱮ ᱜᱮ ᱩᱫᱩᱜ ᱟᱯᱮᱭᱟᱞᱮ᱾ ᱟᱞᱮ ᱰᱚᱠᱩᱢᱮᱱᱴ ᱛᱮ ᱟᱯᱮ ᱨᱮᱰᱤ᱾